Welcome to my new vlog ᱡᱚᱴᱟ ᱠᱚ᱾ ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱛᱮᱦᱮᱧ ᱢᱟ ᱱᱟᱦᱟᱜ ᱵᱚᱦᱚᱲᱫᱟ ᱨᱮ ᱤᱱᱰᱤ ᱯᱟᱛᱟ ᱦᱩᱭᱩᱜ ᱠᱟᱱᱟ ᱱᱟᱦᱟᱜ ᱛᱟᱵᱚᱱ, ᱟᱨ ᱯᱟᱛᱟ ᱮᱱᱮᱡ ᱠᱚᱜᱮ ᱱᱟᱦᱟᱜ ᱤᱧ ᱫᱮᱠᱷᱟᱣ ᱧᱚᱜ ᱟᱯᱮᱭᱟ᱾ ᱟᱨ ᱞᱟᱜᱽᱲᱮ ᱮᱱᱮᱡ ᱦᱚᱸ ᱱᱟᱦᱟᱜ ᱚᱱᱟ ᱯᱟᱨᱥᱚᱱᱟᱞ ᱵᱷᱤᱰᱤᱭᱳ ᱵᱮᱱᱟᱣ ᱯᱟᱲᱟᱜᱼᱟ᱾ ᱟᱨ ᱯᱟᱛᱟ ᱮᱱᱮᱡ ᱨᱮᱭᱟᱜ ᱜᱮ ᱱᱟᱦᱟᱜ ᱯᱷᱟᱥᱴ ᱫᱚᱧ ᱫᱮᱠᱷᱟᱣ ᱟᱯᱮᱭᱟ, ᱦᱮᱸ ᱥᱮ᱾ ᱛᱮ ᱯᱷᱟᱹᱜᱩᱱ ᱥᱚᱸᱜᱟ ᱡᱤᱭᱚᱱ ᱴᱩᱰᱩ ᱨᱩᱥᱤᱠᱟ ᱥᱮᱠᱨᱮᱴᱟᱨᱤ ᱜᱚᱢᱠᱮ ᱵᱩᱥᱟᱹᱵᱟᱥᱟ ᱨᱤᱱ ᱵᱚᱸᱜᱟ ᱛᱟᱹᱠᱤᱱ ᱡᱚᱜᱟ ᱡᱚᱜᱟᱲ᱾ ᱱᱚᱰᱮ ᱥᱟᱵ ᱠᱚᱯᱮ, ᱱᱚᱰᱮ ᱫᱚ᱾ ᱯᱷᱟᱹᱜᱩᱱ ᱥᱚᱸᱜᱟ, ᱯᱷᱟᱹᱜᱩᱱ ᱥᱚᱸᱜᱟ ᱡᱤᱭᱚᱱ ᱴᱩᱰᱩ ᱨᱩᱥᱤᱠᱟ ᱡᱚᱥᱯᱩᱨ ᱫᱤᱥᱚᱢ ᱨᱤᱱ ᱜᱚᱢᱠᱮ ᱵᱟᱨᱟᱵᱟᱨᱤ ᱦᱩᱭ ᱠᱟᱱᱟ᱾ ᱵᱩᱥᱟᱹᱵᱟᱥᱟ ᱨᱤᱱ ᱠᱚᱢᱤᱴᱤ ᱠᱚ ᱡᱚᱜᱟ ᱡᱚᱜᱟᱲ᱾ ᱯᱟᱛᱟ ᱮᱱᱮᱡ ᱠᱟᱱᱟ ᱠᱩᱲᱤᱭᱟ, ᱦᱟᱱᱛᱮ ᱠᱚ ᱴᱷᱮᱱ᱾ ᱟᱨ ᱯᱮᱱᱴ ᱞᱟᱜᱟᱣ ᱛᱮᱞᱤᱧ ᱵᱚᱞᱚ ᱧᱚᱜ ᱠᱟᱱᱟ ᱱᱟᱥᱮᱱᱟᱜ᱾ ᱟᱨ ᱱᱚᱣᱟ ᱵᱚᱱ ᱩᱴᱷᱟᱹᱣ ᱡᱚᱝᱟ᱾ ᱚ, ᱦᱟᱱᱛᱮ ᱵᱚᱱ ᱪᱟᱞᱟᱜ᱾ ᱡᱚᱥᱯᱩᱨ ᱥᱮᱠᱨᱮᱴᱟᱨᱤ ᱜᱚᱢᱠᱮ, ᱡᱚᱥᱯᱩᱨ ᱥᱮᱠᱨᱮᱴᱟᱨᱤ ᱜᱚᱢᱠᱮ, 2 ᱢᱤᱱᱤᱴ ᱛᱮᱵᱤᱱ ᱦᱤᱡᱩᱜᱼᱟ, ᱠᱚᱢᱤᱴᱤ ᱠᱚ ᱧᱟᱢᱮᱫ ᱵᱤᱱᱟ᱾ ᱦᱳᱭ ᱛᱚ, ᱫᱚᱦᱚᱭ ᱫᱟᱠᱚ᱾ ᱢᱟᱲᱟᱝ ᱠᱷᱚᱱ ᱫᱚ ᱡᱚᱦᱟᱨ ᱟᱠᱟᱫ ᱜᱮᱭᱟ᱾ ᱦᱟᱸᱰᱮ ᱱᱟᱰᱮ ᱫᱚ ᱟᱹᱭᱩᱨ ᱫᱚ ᱟᱞᱚᱯᱮ ᱮᱦᱚᱵᱟ᱾ ᱡᱟᱦᱟᱸ ᱨᱮ ᱢᱟᱹᱫᱟᱹᱲᱤᱭᱟᱹ ᱛᱟᱦᱮᱱᱟ, ᱚᱸᱰᱮ ᱜᱮ ᱟᱹᱭᱩᱨᱚᱜᱼᱟ᱾ ᱟᱨ ᱡᱟᱦᱟᱸ ᱜᱮ ᱟᱵᱚᱣᱟᱜ ᱱᱚᱣᱟ ᱜᱷᱮᱨᱟ ᱵᱷᱤᱛᱟᱹᱨ ᱨᱮᱯᱮ ᱛᱤᱸᱜᱩ ᱟᱠᱟᱱᱟ, ᱩᱱᱠᱩ ᱫᱚ ᱡᱚᱛᱚ ᱜᱮ ᱮᱱᱮᱡ ᱫᱚ ᱥᱟᱵᱚᱜ ᱯᱮ᱾ ᱜᱷᱮᱨᱟ ᱵᱷᱤᱛᱟᱹᱨ ᱨᱮ ᱛᱤᱸᱜᱩ ᱠᱟᱛᱮ ᱧᱮᱧᱮᱞ ᱫᱚ ᱢᱟᱱᱟ ᱜᱮᱭᱟ᱾ ᱡᱟᱦᱟᱸᱭ ᱜᱷᱮᱨᱟ ᱵᱷᱤᱛᱟᱹᱨ ᱨᱮ ᱢᱮᱱᱟᱜ ᱯᱮᱭᱟ, ᱩᱱᱠᱩ ᱫᱚ ᱠᱚᱲᱟᱭᱮᱱ ᱠᱩᱲᱤᱭᱮᱱ ᱮᱱᱮᱡ ᱫᱚ ᱥᱟᱵᱚᱜ ᱯᱮ᱾ Hello, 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 hello. ᱠᱚ ᱮᱱᱮᱡ ᱟᱹᱭᱩᱨ ᱟᱨ ᱵᱟᱝᱢᱟ ᱥᱮᱨᱮᱧ ᱪᱟᱞᱟᱣ ᱟᱠᱟᱱ ᱧᱩᱛᱩᱢ ᱵᱚᱱ ᱮᱱᱴᱨᱤ ᱞᱟᱜᱼᱟ᱾ ᱚᱱᱟ ᱵᱟᱱᱟᱨ ᱨᱮᱭᱟᱜ ᱯᱟᱛᱟ ᱮᱱᱮᱡ ᱨᱮ ᱨᱟᱛᱟ ᱮᱱᱟ᱾ ᱦᱩᱭ ᱥᱟᱹᱛ ᱟᱠᱟᱱᱟ᱾ ᱮᱛᱚᱦᱚᱵ ᱨᱮ ᱮᱱᱮᱡ ᱟᱹᱭᱩᱨ ᱵᱟᱠᱷᱨᱟ ᱡᱚᱛᱚ ᱦᱚᱲᱤᱧ ᱦᱚᱦᱚᱭᱟ, ᱟᱯᱮᱭᱟᱜ ᱥᱤᱨᱤᱭᱟᱞ ᱟᱯᱮ ᱯᱮ ᱟᱸᱡᱚᱢ ᱫᱚᱦᱚᱭᱟ᱾ ᱮᱱᱮᱡ ᱟᱹᱭᱩᱨ ᱵᱟᱠᱷᱨᱟ ᱡᱟᱦᱟᱸ ᱠᱩᱲᱤ ᱠᱚ ᱧᱩᱛᱩᱢ ᱵᱚᱱ ᱮᱢ ᱠᱟᱜᱼᱟ, ᱟᱯᱮᱭᱟᱜ ᱥᱤᱨᱤᱭᱟᱞ ᱞᱮ ᱦᱚᱦᱚᱭᱟ, ᱟᱯᱮ ᱯᱮ ᱟᱸᱡᱚᱢ ᱫᱚᱦᱚᱭᱟ᱾ ᱥᱣᱟᱛᱤ ᱦᱟᱸᱥᱫᱟ, ᱢᱟᱨᱟᱝ ᱜᱚᱜᱟ, ᱫᱚᱥᱟᱨ ᱟᱠᱷᱲᱟ ᱨᱮᱠᱤᱱ ᱛᱟᱦᱮᱱᱟ ᱥᱳᱱᱟᱞᱤ ᱢᱩᱨᱢᱩ, ᱟᱹᱛᱩ ᱠᱚᱱᱴᱟᱵᱟᱱᱤ᱾ ᱛᱮᱥᱟᱨ ᱟᱠᱷᱲᱟ ᱨᱮᱠᱤᱱ ᱛᱟᱦᱮᱱᱟ ᱥᱩᱠᱟᱱᱛᱤ ᱦᱮᱢᱵᱨᱚᱢ, ᱟᱹᱛᱩ ᱫᱮᱣᱠᱩᱴᱤ᱾ ᱯᱩᱱᱟᱜ ᱟᱠᱷᱲᱟ ᱨᱮᱠᱤᱱ ᱛᱟᱦᱮᱱᱟ ᱱᱚᱝᱠᱟᱜᱮ ᱛᱟᱨᱟ ᱢᱩᱨᱢᱩ, ᱟᱹᱛᱩ ᱨᱟᱭᱨᱚᱝᱯᱩᱨ᱾ ᱫᱚᱥᱟᱨ ᱟᱠᱷᱲᱟ ᱨᱮᱠᱤᱱ ᱛᱟᱦᱮᱱᱟ ᱥᱟᱠᱨᱚ ᱦᱟᱸᱥᱫᱟ, ᱟᱹᱛᱩ ᱫᱮᱣᱠᱩᱴᱤ᱾ ᱛᱮᱥᱟᱨ ᱟᱠᱷᱲᱟ ᱨᱮᱠᱤᱱ ᱛᱟᱦᱮᱱᱟ ᱥᱤᱠᱷᱟ ᱥᱚᱨᱮᱱ, ᱟᱹᱛᱩ ᱜᱷᱚᱱᱴᱟᱵᱟᱲᱤ᱾ ᱯᱩᱱᱟᱜ ᱟᱠᱷᱲᱟ ᱨᱮᱠᱤᱱ ᱛᱟᱦᱮᱱᱟ ᱫᱤᱯᱟᱞᱤ ᱵᱮᱥᱨᱟ, ᱟᱹᱛᱩ ᱯᱤᱭᱟᱹᱥᱟᱨᱟ᱾ ᱪᱟᱨ ᱥᱤᱨᱤᱭᱟᱞ ᱨᱮᱱ ᱢᱟᱹᱫᱟᱹᱲᱤᱭᱟᱹ ᱠᱚ ᱨᱩ ᱚᱠᱛᱚ ᱨᱮ ᱮᱱᱮᱡ ᱠᱤᱱ ᱟᱹᱭᱩᱨᱟ᱾ ᱮᱛᱚᱦᱚᱵ ᱟᱠᱷᱲᱟ ᱨᱮ ᱯᱟᱱᱚ ᱥᱚᱨᱮᱱ, ᱟᱹᱛᱩ ᱯᱟᱲᱥᱟ᱾ ᱫᱚᱥᱟᱨ ᱟᱠᱷᱲᱟ ᱨᱮ ᱯᱩᱡᱟ ᱢᱩᱨᱢᱩ, ᱟᱹᱛᱩ ᱜᱚᱱᱰᱟᱵᱟᱲᱮ᱾ ᱪᱟᱵᱟᱭᱮᱱᱟ, ᱪᱟᱵᱟᱭᱮᱱᱟ᱾ ᱯᱟᱛᱟ ᱮᱱᱮᱡ ᱫᱚ ᱱᱚᱝᱠᱟ ᱜᱮ᱾ ᱱᱤᱛᱚᱜ ᱫᱚ ᱱᱟᱦᱟᱜ ᱞᱟᱜᱽᱲᱮ ᱮᱱᱮᱡ ᱯᱟᱞᱮᱱ, ᱯᱟᱛᱟ ᱮᱱᱮᱡ ᱫᱚ ᱛᱟᱵᱚᱱ ᱱᱚᱝᱠᱟᱱ ᱫᱷᱟᱨᱟ ᱜᱮᱭᱟ, ᱧᱮᱞ ᱧᱚᱜ ᱠᱟᱜ ᱯᱮ᱾ ᱦᱚᱲ ᱠᱚ ᱧᱮᱞ ᱧᱚᱜ ᱠᱟᱜ ᱠᱚᱯᱮ ᱥᱩᱨ ᱠᱷᱚᱱ᱾ ᱯᱟᱨᱵᱚᱛᱤ ᱢᱩᱨᱢᱩ, ᱟᱹᱛᱩ ᱰᱟᱞᱟ᱾ ᱟᱵᱚ ᱫᱚ ᱱᱟᱦᱟᱜ ᱡᱤᱱᱥ ᱯᱮᱱᱴ ᱠᱚᱲᱟ᱾ ᱟᱨ ᱚᱱᱛᱮ ᱫᱚ ᱚᱱᱠᱟᱜᱮ ᱞᱟᱜᱟ ᱚᱰᱚᱠᱤᱧ ᱠᱟᱱ ᱞᱮᱠᱟ ᱠᱚ ᱵᱩᱡᱷᱟᱹᱣᱟ᱾ ᱟᱨ ᱱᱚᱛᱮ ᱢᱮᱱᱟᱜ ᱵᱟᱲᱟ ᱵᱚᱱᱟ ᱱᱟᱦᱟᱜ᱾ ᱟᱨ ᱪᱟᱸᱰᱮ ᱨᱩ ᱜᱚᱫ ᱯᱮ᱾ ᱥᱟᱹᱜᱩᱱ ᱥᱟᱱᱟᱭ, ᱡᱤᱭᱟᱹᱞ ᱴᱩᱰᱩ ᱨᱩᱥᱤᱠᱟ ᱡᱟᱡᱽᱯᱩᱨ᱾ ᱟᱹᱵᱤᱱ ᱱᱤᱛᱚᱜ ᱠᱟᱱᱟ ᱵᱤᱱ ᱵᱮᱴᱟ᱾ ᱪᱟᱵᱟᱭᱮᱱᱟ, ᱪᱟᱵᱟᱭᱮᱱᱟ᱾ ᱡᱤᱭᱟᱹᱞ ᱴᱩᱰᱩ ᱨᱩᱥᱤᱠᱟ ᱡᱟᱡᱽᱯᱩᱨ᱾